ᱠᱤᱨᱤᱧ ᱢᱟ ᱛᱟᱵᱚᱱ ᱨᱟᱹᱥᱠᱟᱹ ᱛᱤᱧ ᱠᱤᱨᱤᱧ ᱠᱮᱜᱼᱟ, ᱯᱮᱢᱮᱱᱴ ᱮᱢ ᱡᱚᱠᱷᱚᱱ ᱢᱟ ᱟᱹᱰᱤ ᱫᱩᱠᱤᱧ ᱵᱩᱡᱷᱟᱹᱣ ᱠᱮᱜᱼᱟ᱾ ᱟᱹᱰᱤ ᱰᱷᱮᱨ ᱛᱟᱵᱚᱱ ᱵᱤᱞ ᱮᱱᱟ, 3000᱾ तो सुकरी जिल बहुत खाते हैं ना? हाँ? सुकरी जिल। सुकरी जिल माने क्या है ये? किसान दा, समझा दीजिए। सुअर का मीट ना बहुत खाते हैं ना उधर? हाँ, और ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱟᱹᱰᱤ ᱞᱮᱴ ᱨᱮ ᱵᱷᱤᱰᱤᱭᱳ ᱵᱮᱱᱟᱣ ᱦᱩᱭᱩᱜ ᱠᱟᱱᱟ, ᱛᱚ 5 ᱵᱟᱡᱮ ᱴᱟᱭᱤᱢ ᱥᱟᱰᱮ ᱠᱟᱱᱟ ᱛᱟᱵᱚᱱ, ᱟᱹᱭᱩᱵᱚᱜ ᱪᱮᱛᱟᱱ ᱦᱟᱸᱜ ᱢᱮᱱᱟᱜᱼᱟ, ᱵᱮᱲᱟ ᱦᱚᱸᱭ ᱦᱟᱹᱥᱩᱨ ᱤᱫᱤ ᱜᱚᱫᱚᱜ ᱠᱟᱱᱟ᱾ ᱟᱨ ᱱᱚᱰᱮ ᱩᱛᱛᱚᱨ ᱯᱨᱚᱫᱮᱥ ᱦᱮᱡ ᱠᱟᱛᱮ ᱪᱮᱫ ᱤᱧ ᱞᱟᱹᱭ ᱟᱯᱮᱭᱟ ᱛᱟᱵᱚᱱ, ᱵᱮᱥ ᱴᱷᱤᱠ ᱴᱟᱭᱤᱢ ᱵᱟᱭ ᱧᱟᱢᱚᱜ ᱠᱟᱱᱟ᱾ ᱟᱨ ᱡᱟᱦᱟᱸ ᱴᱟᱭᱤᱢ ᱧᱟᱢᱚᱜ ᱠᱟᱱᱟ, ᱚᱱᱟ ᱴᱟᱭᱤᱢ ᱨᱮ ᱨᱮᱥᱴ ᱵᱟᱲᱟ ᱦᱩᱭᱩᱜ ᱠᱟᱱᱟ᱾ ᱟᱨ ᱢᱤᱫ ᱫᱤᱱ ᱪᱷᱟᱰᱟ ᱢᱤᱫ ᱫᱤᱱ ᱜᱮᱢ ᱛᱟᱦᱮᱱ ᱠᱟᱱᱟ ᱪᱮ, ᱮᱱᱠᱷᱟᱱ ᱵᱮᱥ ᱴᱷᱤᱠ ᱴᱟᱭᱤᱢ ᱵᱟᱭ ᱧᱟᱢᱚᱜ ᱠᱟᱱᱛᱮ ᱤᱧ ᱠᱤᱪᱷᱩ ᱟᱯᱮ ᱠᱚ ᱟᱯ ᱴᱩ ᱰᱮᱴ ᱦᱚᱸ ᱵᱟᱹᱧ ᱞᱟᱹᱭ ᱫᱟᱲᱮᱭᱟᱯᱮ ᱠᱟᱱᱟ ᱛᱟᱵᱚᱱ᱾ ᱟᱫᱚ ᱢᱟᱲᱟᱝ ᱵᱷᱤᱰᱤᱭᱳ ᱨᱮ ᱱᱟᱦᱟᱜ ᱤᱧ ᱞᱟᱹᱭᱟᱫ ᱯᱮᱭᱟ, 12 ᱛᱟᱹᱨᱤᱠᱷ ᱢᱟ ᱟᱞᱮᱭᱟᱜ ᱢᱚᱫᱽᱫᱷᱚ ᱯᱨᱚᱫᱮᱥ ᱥᱟᱞᱟᱜ ᱢᱮᱪ ᱢᱮᱱᱟᱜᱼᱟ᱾ ᱟᱫᱚ ᱛᱮᱦᱮᱧ ᱢᱟ 12 ᱛᱟᱹᱨᱤᱠᱷ ᱠᱟᱱᱟ ᱛᱟᱵᱚᱱ᱾ ᱟᱫᱚ ᱛᱮᱦᱮᱧᱟᱜ ᱢᱮᱪ ᱫᱚ ᱛᱟᱵᱚᱱ ᱰᱨᱚ ᱮᱱᱟ᱾ ᱟᱨ ᱛᱮᱦᱮᱧᱟᱜ ᱢᱮᱪ ᱫᱚ ᱢᱚᱨᱱᱤᱝ 8 ᱵᱟᱡᱮ ᱠᱷᱚᱱᱟᱜ ᱛᱟᱦᱮᱸ ᱞᱮᱱᱟ ᱛᱟᱦᱮᱸᱫ᱾ ᱟᱨ ᱞᱟᱭᱤᱵᱷ ᱴᱮᱞᱤᱠᱟᱥᱴ ᱦᱚᱸ ᱵᱟᱭ ᱮᱢᱮᱫ ᱛᱟᱦᱮᱸᱫ ᱪᱮ, ᱚᱱᱟ ᱦᱤᱥᱟᱹᱵ ᱛᱮ ᱟᱯᱮ ᱛᱤᱱᱟᱹᱜ ᱜᱟᱱ ᱠᱚ ᱵᱟᱯᱮ ᱵᱟᱲᱟᱭ ᱫᱟᱲᱮᱭᱟᱜ ᱠᱟᱱᱟ᱾ ᱟᱨ ᱡᱟᱦᱟᱸ ᱛᱤᱱᱟᱹᱜ ᱠᱚ ᱵᱟᱯᱮ ᱵᱟᱲᱟᱭ ᱟᱠᱟᱫ ᱠᱷᱟᱱ ᱢᱟ ᱱᱤᱛᱚᱜ ᱤᱧ ᱞᱟᱹᱭᱮᱫ ᱯᱮᱭᱟ ᱛᱟᱵᱚᱱ᱾ ᱟᱨ ᱥᱮᱠᱮᱱᱰ ᱢᱮᱪ ᱢᱟ ᱵᱟᱹᱧ ᱠᱷᱮᱞ ᱞᱟᱜᱼᱟ, ᱱᱟᱜᱟᱞᱮᱱᱰ ᱥᱟᱞᱟᱜ ᱛᱟᱦᱮᱸ ᱞᱮᱱᱟ ᱱᱟᱥᱮᱱᱟᱜ ᱯᱨᱚᱵᱞᱮᱢ ᱠᱷᱟᱹᱛᱤᱨ ᱛᱮ᱾ ᱟᱨ ᱛᱮᱦᱮᱧ ᱢᱟ ᱱᱟᱦᱟᱜ 12 ᱛᱟᱹᱨᱤᱠᱷ ᱠᱟᱱᱟ, ᱛᱮᱦᱮᱧᱟᱜ ᱢᱮᱪ ᱦᱚᱸ ᱛᱟᱵᱚᱱ ᱵᱟᱹᱧ ᱠᱷᱮᱞ ᱞᱟᱜᱼᱟ᱾ ᱟᱫᱚ ᱛᱮᱦᱮᱧᱟᱜ ᱢᱮᱪ ᱫᱚ ᱠᱷᱮᱞ ᱥᱟᱱᱟ ᱞᱤᱫᱤᱧ ᱜᱮᱭᱟ, ᱛᱮᱦᱮᱧᱟᱜ ᱢᱮᱪ ᱫᱚ ᱚᱱᱠᱟ ᱯᱨᱚᱵᱞᱮᱢ ᱪᱮᱫ ᱦᱚᱸ ᱛᱤᱧ ᱵᱟᱭ ᱛᱟᱦᱮᱸ ᱞᱮᱱᱟ᱾ ᱟᱫᱚ ᱠᱳᱪ ᱡᱟᱦᱟᱸᱭ ᱢᱮᱱᱟ ᱚᱱᱟ ᱜᱮ ᱥᱮᱫ ᱦᱩᱭᱩᱜᱼᱟ, ᱱᱤᱡᱮ ᱢᱮᱱ ᱠᱟᱛᱮᱫ ᱢᱟ ᱵᱟᱭ ᱜᱟᱱᱚᱜᱼᱟ, ᱢᱟᱨᱟᱝ ᱦᱚᱲ ᱡᱟᱦᱟᱸ ᱠᱚ ᱢᱮᱱᱟ ᱚᱱᱟ ᱜᱮ ᱥᱮᱫ᱾ ᱟᱨ ᱟᱫᱚ ᱪᱮᱫ ᱦᱚᱸ ᱵᱟᱝ ᱠᱟᱱᱟ, ᱟᱫᱚ ᱛᱮᱦᱮᱧᱟᱜ ᱢᱮᱪ ᱰᱨᱚ ᱮᱱᱟ, ᱵᱟᱨᱭᱟ ᱢᱮᱪ ᱢᱟ ᱠᱚᱱᱴᱤᱱᱤᱭᱩ ᱞᱮ ᱦᱮᱨᱟᱣ ᱠᱟᱱᱟ᱾ ᱟᱫᱚ ᱛᱮᱦᱮᱧᱟᱜ ᱢᱮᱪ ᱰᱨᱚ ᱮᱱᱟ, ᱤᱱᱟᱹ ᱨᱮᱦᱚᱸ ᱠᱤᱪᱷᱩ ᱨᱟᱹᱥᱠᱟᱹ ᱫᱷᱟᱨᱟ ᱤᱧ ᱵᱩᱡᱷᱟᱹᱣ ᱠᱮᱜᱼᱟ᱾ ᱟᱫᱚ ᱵᱟᱞᱮ ᱫᱟᱲᱮ ᱩᱛᱟᱹᱨ ᱞᱮᱱ ᱨᱮᱦᱚᱸ ᱟᱨᱮᱢ ᱪᱤᱠᱟᱹᱭᱟ? ᱟᱨ ᱚᱠᱚᱭ ᱢᱮᱱ ᱠᱮᱫ ᱞᱮᱠᱟ ᱦᱚᱲᱢᱚ ᱨᱮ ᱡᱟᱦᱟᱸ ᱛᱤᱱᱟᱹᱜ ᱫᱟᱲᱮ ᱢᱮᱱᱟᱜᱼᱟ, ᱵᱟᱝ ᱫᱟᱲᱮ ᱵᱷᱳᱨ ᱜᱮ ᱟᱲᱮ ᱫᱚ, ᱟᱨ ᱫᱟᱲᱮ ᱵᱟᱭ ᱛᱟᱦᱮᱱ ᱠᱷᱟᱱ ᱢᱟ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱟᱫᱚ ᱡᱟᱦᱟᱸ ᱛᱤᱱᱟᱹᱜ ᱠᱚᱨᱟᱢᱟᱹᱛᱤ ᱛᱮ ᱛᱮᱦᱮᱧ ᱰᱨᱚ ᱟᱠᱟᱱᱟ, ᱚᱱᱟ ᱦᱚᱸ ᱱᱟᱯᱟᱭ ᱠᱟᱛᱷᱟ ᱠᱟᱱ ᱜᱮᱭᱟ᱾ ᱟᱨ ᱠᱤᱥᱟᱱ ᱫᱟ ᱦᱚᱸ ᱱᱤᱛᱚᱜ ᱱᱟᱥᱛᱟ ᱵᱟᱲᱟ ᱠᱟᱛᱮ ᱦᱮᱡ ᱮᱱᱟ ᱯᱟᱞᱮ, ᱱᱟᱥᱛᱟᱜ ᱠᱚ ᱥᱮᱱ ᱞᱮᱱᱟ᱾ ᱟᱨ ᱛᱮᱦᱮᱧ ᱠᱤᱥᱟᱱ ᱫᱟ ᱫᱚ ᱯᱩᱨᱟᱹ ᱤᱱᱡᱩᱨᱤ ᱟᱠᱟᱱᱟ᱾ ᱠᱤᱥᱟᱱ ᱫᱟ, ᱦᱮᱸ᱾ इंजरी हो गया ना? हैं? थोड़ा पेन कर रहा है। पूरा ज़्यादा? तो कितना दिन रेस्ट चाहिए अभी? लगेगा लगभग 1 महीने जैसे। हाँ। कि ज़्यादा? उतना कि 2-3 दिन में ठीक हो जाएगा? नहीं, नहीं, 2-3 दिन में कैसे ठीक हो जाए? ᱦᱮᱸ, ᱯᱩᱨᱟᱹ ᱢᱟᱱᱮ ᱵᱟᱡᱟᱣ ᱡᱚᱠᱷᱟ ᱤᱭᱟᱹ ᱥᱟᱰᱮᱭᱮᱱᱟ ᱛᱟᱭ, ᱴᱷᱮᱥ ᱢᱮᱱᱛᱮ᱾ ᱟᱫᱚ ᱨᱟᱹᱯᱩᱫ ᱵᱟᱭ ᱨᱟᱹᱯᱩᱫ ᱟᱠᱟᱱᱟ, ᱚᱱᱟᱜᱮ ᱱᱟᱯᱟᱭ ᱠᱟᱛᱷᱟ᱾ ᱪᱟᱸᱫᱚ ᱵᱚᱸᱜᱟ ᱴᱷᱮᱱ ᱱᱮᱦᱚᱨᱚᱜᱼᱟ ᱡᱮ ᱟᱢᱟᱜ ᱞᱚᱜᱚᱱ ᱫᱷᱟᱨᱟ ᱵᱮᱥᱚᱜ ᱢᱮ᱾ और क्या बोलूं, नाश्ता खा लिया ना पूरा? नाश्ता कर लिया। अकेले अकेले गए। आपको तो बोले इसीलिए। ᱟᱨ ᱱᱚᱜᱼᱚ ᱱᱚᱣᱟ ᱨᱩᱢ ᱨᱮᱜᱮ ᱱᱟᱦᱟᱜ ᱟᱹᱞᱤᱧ ᱫᱚᱞᱤᱧ ᱛᱟᱦᱮᱱ ᱠᱟᱱᱟ, ᱢᱤᱫᱴᱟᱝ ᱨᱩᱢ ᱨᱮᱢᱟ ᱵᱟᱨ ᱦᱚᱲ ᱠᱟᱛᱮᱫ ᱪᱮ᱾ ᱟᱫᱚ ᱠᱚᱲᱟ ᱠᱚᱦᱚᱸ ᱡᱚᱛᱚ ᱱᱟᱥᱛᱟ ᱵᱟᱲᱟ ᱠᱟᱛᱮᱫ ᱠᱚ ᱦᱮᱡ ᱮᱱᱟ, ᱤᱧ ᱫᱚ ᱵᱟᱹᱧ ᱥᱮᱱ ᱟᱠᱟᱱᱟ᱾ ᱮᱱᱟᱝ ᱛᱤᱠᱤᱱ ᱵᱮᱲᱟ ᱛᱟᱵᱚᱱ ᱠᱮᱴᱮᱡ ᱫᱟᱠᱟᱧ ᱡᱚᱢ ᱟᱠᱟᱫ, ᱚᱱᱟᱛᱮ ᱤᱧ ᱵᱟᱭ ᱨᱮᱸᱜᱮᱡ ᱞᱤᱫᱤᱧᱟ ᱱᱤᱛᱚᱜ, ᱚᱱᱟᱛᱮ ᱵᱟᱹᱧ ᱥᱮᱱ ᱞᱮᱱᱟ ᱱᱤᱛᱚᱜ᱾ ᱟᱨ ᱱᱚᱜᱼᱚᱭ ᱱᱚᱣᱟ ᱨᱩᱢ ᱨᱮᱫᱚ ᱜᱳᱞᱠᱤᱯᱟᱨ ᱛᱟᱹᱠᱤᱱ ᱠᱤᱱ ᱛᱟᱦᱮᱱ ᱠᱟᱱᱟ᱾ कैसा? Hello guys. क्या लकी स्टार? गाइस। Lucky star. साधु भैया ब्लॉगिंग कर रहा है सच में। यार, यूट्यूब में क्या कर रहे हैं क्या? यूट्यूब कर रहे हैं। बोलो, आप कहाँ के हो? मैं असम का हूँ। असम का? हाँ। अच्छा, आपका नाम क्या है? मेरा नाम पद्म डोले है। पद्म डोले? हाँ। अच्छा, आप क्या पोजीशन में हो? मैं लेफ्ट बैक विंग। अभी तो और बोकारो, हाँ। अभी तो बोकारो सेल में है ना? हाँ, हाँ, बोकारो सेल में है। बोकारो सेल फुटबॉल एकेडमी। हाँ। कितना दिन के लिए कॉन्ट्रैक्ट साइन किया? वो लोग तो 3 साल के लिए कॉन्ट्रैक्ट साइन किया है, उसके बाद अभी 3 साल के बाद। और अभी कितना दिन हो रहा है? अभी तो 1 साल होने वाला है, वो मार्च में 1 साल होगा। अच्छा, और भी 2 साल बाकी है। हाँ, अभी वो 2 साल बाकी। ठीक है, अच्छा से खेलो। तुम्हारा एज कितना है? मेरा एज अभी तो 16 साल। 16 साल? 16 साल, इतना? अच्छा, एज कम किया है कि तुम्हारा रियल एज है? मेरा रियल एज है, रियल एज है। अरे, झूठ बोल रहा है। झूठ बोल रहा है। रियल एज है यार, मजाक है। थोड़ा सुदर्शन कीपर थोड़ा बोलेगा आज का मैच बारे में, कैसा लगा और क्या कैसा लगा? और मेरा मतलब ये नाम अच्छा लगा मैच, खेल के मजा आया, लेकिन तुम उतरा नहीं। खेलना चाहिए था, गोल मारना चाहिए था। और क्या करें, खेलने के लिए तो आज तो बहुत बेचैन थे। हाँ। और वो तो मतलब क्या बोले? कोई बात नहीं, नेक्स्ट मैच ठीक है। गोल करना है। ठीक है। जीतना है। और आज तो कीपिंग किया, बहुत अच्छा लगा। अरे। बहुत बहुत अच्छा कीपिंग किया। Thank you. और आज का मैच बारे में और गोल करना चाहिए था टीम को। अगर गोल करता तो मैच जीतता। मैच जीत जाता, क्योंकि दो ठो मैच हारा और एक ठो मैच जीतते तो थोड़ा पॉइंट बढ़ता, 3 पॉइंट बढ़ता। चांसेस कुछ भी हो सकता है, लास्ट दो मैच जीत भी सकते हैं हम लोग। ᱴᱷᱤᱠ ᱜᱮᱭᱟ ᱛᱟᱵᱚᱱ, ᱟᱨ ᱪᱮᱫ ᱤᱧ ᱢᱮᱱᱟ, ᱚᱱᱮ ᱚᱱᱠᱟ ᱛᱮᱦᱮᱧᱟᱜ ᱢᱮᱪ ᱢᱟ ᱚᱱᱠᱟ ᱵᱞᱚᱜ ᱵᱷᱤᱰᱤᱭᱳ ᱠᱚᱢᱟ ᱡᱟᱹᱥᱛᱤ ᱵᱟᱹᱧ ᱵᱮᱱᱟᱣ ᱜᱚᱫ ᱫᱟᱲᱮᱭᱟᱜ ᱠᱟᱱᱟ᱾ ᱟᱫᱚ ᱡᱟᱦᱟᱸ ᱛᱤᱱᱟᱹᱜ ᱨᱮᱦᱚᱸ ᱠᱤᱪᱷᱩ ᱟᱯᱮ ᱠᱚᱧ ᱵᱟᱲᱟᱭ ᱦᱚᱪᱚᱭᱮᱫ ᱯᱮᱭᱟ, ᱚᱱᱟᱜᱮ ᱤᱧ ᱦᱤᱥᱟᱹᱵ ᱛᱮ ᱤᱧ ᱱᱤᱡᱮ ᱛᱮᱜᱮᱧ ᱥᱟᱨᱦᱟᱣᱟ ᱛᱟᱵᱚᱱ᱾ ᱟᱯᱮ ᱫᱚᱯᱮ ᱥᱟᱨᱦᱟᱣᱤᱧᱟ ᱪᱮ ᱵᱟᱝᱟ? ᱥᱮ ᱦᱮᱨᱟᱜ ᱠᱟᱱ ᱫᱚ ᱵᱟᱯᱮ ᱥᱟᱨᱦᱟᱣ ᱜᱮᱭᱟ ᱱᱟᱜ ᱤᱧ ᱵᱟᱰᱟᱭᱟ᱾ ᱟᱨ ᱱᱚᱜᱼᱚᱭ ᱱᱟᱦᱟᱜ 101 ᱨᱩᱢ ᱨᱮ ᱟᱹᱞᱤᱧ ᱫᱚᱞᱤᱧ ᱛᱟᱦᱮᱱ ᱠᱟᱱᱟ, ᱤᱧ ᱟᱨ ᱠᱤᱥᱟᱱ ᱫᱟ᱾ ᱟᱨ ᱱᱚᱰᱮ ᱫᱚ ᱱᱟᱦᱟᱜ ᱠᱤᱯᱚᱨ, ᱵᱟᱨᱭᱟ ᱠᱤᱯᱚᱨ, 201, ᱟᱫᱚ ᱥᱮᱞᱯᱷᱤ ᱛᱮ ᱛᱟᱵᱚᱱ ᱩᱞᱴᱟᱹ ᱜᱮ ᱧᱮᱞᱚᱜ ᱠᱟᱱᱟ᱾ ᱟᱨ ᱱᱚᱣᱟ ᱫᱚ ᱱᱟᱦᱟᱜ 106 ᱨᱩᱢ ᱠᱟᱱᱟ ᱱᱚᱰᱮ ᱫᱚ᱾ ᱟᱨ ᱱᱚᱰᱮ ᱫᱚ ᱟᱹᱰᱤ ᱢᱟᱨᱟᱝ ᱦᱚᱲ ᱢᱮᱱᱟᱜ ᱠᱚᱣᱟ ᱱᱚᱰᱮ ᱫᱚ᱾ ᱨᱚᱝᱞᱟᱞ ᱫᱟ, ᱟᱹᱰᱤ ᱢᱟᱨᱟᱝ ᱦᱚᱲ ᱠᱟᱱᱟ, ᱡᱚᱛᱚ ᱠᱷᱚᱱᱟᱜ ᱥᱤᱱᱤᱭᱟᱨ ᱠᱷᱤᱞᱟᱲᱤ ᱨᱚᱝᱞᱟᱞ ᱫᱟ᱾ ᱟᱨ ᱴᱷᱤᱠ ᱜᱮᱭᱟᱢ ᱛᱚ? ᱠᱚᱲᱟ ᱦᱚᱸ ᱵᱟᱡᱟᱣ ᱞᱮᱱ ᱫᱚ᱾ ᱴᱷᱤᱠ ᱜᱮᱭᱟᱢ ᱛᱚ? ᱴᱷᱤᱠ ᱜᱮᱭᱟ᱾ ᱴᱷᱤᱠ ᱠᱟᱱᱟ᱾ ᱱᱮᱠᱥᱴ ᱢᱮᱪ ᱫᱚ ᱠᱷᱮᱞᱟᱵᱚᱱ᱾ ᱠᱷᱮᱞᱟᱵᱚᱱ? ᱦᱚᱸ᱾ ᱟᱪᱪᱷᱟ, ᱴᱷᱤᱠ ᱜᱮᱭᱟ᱾ ᱟᱨ ᱚᱠᱚᱭ ᱴᱷᱟᱠᱩᱨ ᱫᱟᱥ ᱠᱤᱥᱠᱩ? ᱴᱷᱟᱠᱩᱨ ᱫᱟᱥ ᱠᱤᱥᱠᱩ᱾ ᱪᱮᱫ ᱞᱮᱠᱟ, ᱱᱟᱯᱟᱭ ᱜᱮᱭᱟᱢ ᱛᱚ? ᱦᱳᱭ, ᱱᱟᱯᱟᱭ ᱜᱮ᱾ ᱟᱨ ᱱᱚᱜᱼᱚᱭ ᱱᱟᱦᱟᱜ ᱠᱚᱞᱮᱡᱽ ᱯᱮ ᱧᱮᱞᱮᱫᱼᱟ ᱛᱟᱵᱚᱱ, ᱱᱚᱣᱟ ᱫᱚ ᱠᱚᱞᱮᱡᱽ ᱠᱟᱱᱟ ᱮᱠᱪᱩᱭᱮᱞᱤ ᱫᱚ᱾ ᱟᱫᱚ ᱱᱚᱰᱮ ᱡᱟᱦᱟᱸ ᱛᱤᱱᱟᱹᱜ ᱥᱚᱱᱛᱳᱥ ᱴᱨᱚᱯᱷᱤ ᱴᱤᱢ ᱱᱟᱦᱟᱜ ᱠᱚ ᱦᱮᱡ ᱟᱠᱟᱱᱟ, ᱱᱚᱣᱟ ᱠᱚᱞᱮᱡᱽ ᱨᱮᱜᱮ ᱱᱟᱦᱟᱜ ᱢᱮᱱᱟᱜ ᱠᱚᱣᱟ᱾ ᱱᱚᱣᱟ ᱫᱚ ᱱᱟᱦᱟᱜ ᱰᱤ ᱮᱱ ᱠᱚᱞᱮᱡᱽ, ᱵᱟᱝ, ᱰᱤ ᱮᱱ ᱫᱚ ᱵᱟᱝ, ᱡᱤ ᱮᱱ ᱠᱚᱞᱮᱡᱽ ᱠᱟᱱᱟ ᱛᱟᱵᱚᱱ ᱱᱟᱦᱟᱜ᱾ ᱱᱚᱣᱟ ᱫᱚ ᱱᱚᱭᱰᱟ, ᱩᱛᱛᱚᱨ ᱯᱨᱚᱫᱮᱥ᱾ ᱴᱟᱭᱤᱢ ᱠᱚᱦᱚᱸ ᱟᱹᱭᱩᱵ ᱤᱫᱤ ᱜᱚᱫᱚᱜ ᱠᱟᱱᱟ ᱛᱟᱵᱚᱱ, ᱵᱟᱨᱦᱮ ᱥᱮᱫ ᱦᱚᱸ ᱚᱠᱟ ᱥᱮᱫ ᱦᱚᱸ ᱵᱟᱞᱮ ᱥᱮᱱᱚᱜ ᱠᱟᱱᱟ᱾ ᱱᱚᱝᱠᱟ ᱨᱩᱢ ᱠᱚᱨᱮ ᱜᱮ ᱡᱤᱴᱟᱹᱝ ᱡᱟᱲᱟᱝ ᱜᱤᱛᱤᱡ ᱵᱟᱲᱟ ᱟᱠᱟᱱᱟᱞᱮ᱾ ᱠᱤᱥᱟᱱ ᱫᱟ ᱦᱚᱸ ᱛᱮᱦᱮᱧ ᱫᱚ ᱟᱹᱰᱤ ᱫᱩᱠ ᱨᱮ ᱢᱮᱱᱟᱭᱟ, ᱱᱚᱝᱠᱟ ᱵᱟᱡᱟᱣ ᱟᱠᱟᱱᱟ ᱤᱱᱡᱩᱨᱤ, ᱟᱫᱚ ᱛᱤᱥᱮ ᱵᱮᱥᱚᱜ ᱠᱟᱱᱟ, ᱞᱚᱜᱚᱱ ᱫᱷᱟᱨᱟᱭ ᱵᱮᱥᱚᱜ ᱢᱟ, ᱱᱩᱭ ᱦᱚᱸ ᱟᱹᱰᱤ ᱪᱤᱱᱛᱟᱹ ᱨᱮ ᱢᱮᱱᱟᱭᱟ᱾ ᱱᱤᱛᱚᱜ ᱫᱚ ᱛᱟᱵᱚᱱ ᱵᱟᱨᱦᱮ ᱥᱮᱫ ᱠᱟᱹᱴᱤᱡ ᱚᱰᱚᱠ ᱵᱟᱲᱟ ᱧᱚᱜ ᱦᱩᱭᱩᱜᱼᱟ᱾ ᱱᱤᱛᱚᱜ ᱫᱚ ᱴᱟᱭᱤᱢ ᱦᱚᱸ 5:30, 6 ᱵᱟᱡᱮ ᱥᱟᱰᱮ ᱠᱟᱱᱟ, ᱟᱹᱭᱩᱵ ᱤᱫᱤ ᱜᱚᱫᱚᱜ ᱠᱟᱱᱟ ᱛᱟᱵᱚᱱ᱾ ᱟᱨ ᱱᱚᱰᱮ ᱨᱩᱢ ᱨᱮ ᱛᱟᱦᱮᱸ ᱛᱟᱦᱮᱸ ᱛᱮᱦᱚᱸ ᱟᱹᱲᱤᱥ ᱜᱮ ᱵᱩᱡᱷᱟᱹᱜ ᱠᱟᱱᱟ᱾ ᱟᱨ ᱜᱟᱯᱟ ᱢᱟ ᱱᱟᱦᱟᱜ ᱨᱮᱥᱴ ᱜᱮᱭᱟ ᱛᱟᱵᱚᱱ, ᱮᱱᱠᱷᱟᱱ ᱫᱚ ᱛᱮᱦᱮᱧ ᱫᱚ ᱠᱟᱹᱴᱤᱡ ᱫᱟᱬᱟ ᱵᱟᱲᱟ ᱥᱮᱱ ᱧᱚᱜ ᱦᱩᱭᱩᱜ ᱠᱟᱱᱟ᱾ ᱟᱨ ᱫᱟᱫᱟ, ᱩᱱᱠᱩ ᱛᱤᱱᱟᱹᱜ ᱜᱟᱱ ᱡᱚᱴᱟᱣ ᱠᱚᱲᱟ ᱠᱚᱫᱚ ᱠᱚ ᱢᱟᱲᱟᱝ ᱮᱱᱟ ᱛᱟᱵᱚᱱ᱾ ᱟᱫᱚ ᱥᱮᱱ ᱫᱚ ᱱᱟᱦᱟᱜ ᱰᱮᱠᱟᱛᱷᱞᱚᱱ ᱥᱮᱱᱚᱜ ᱱᱟᱦᱟᱜ ᱢᱮᱱᱚᱜᱚᱜ, ᱱᱚᱰᱮ ᱠᱷᱚᱱᱟᱜ 5 ᱠᱤᱞᱳᱢᱤᱴᱟᱨ ᱜᱟᱱ ᱯᱟᱞᱮ ᱥᱟᱺᱜᱤᱧ᱾ ᱟᱫᱚ ᱟᱹᱰᱤ ᱵᱮᱥ ᱵᱮᱥ ᱥᱟᱢᱟᱱ ᱢᱮᱱᱟᱜ ᱠᱚ ᱢᱮᱱᱮᱫᱼᱟ, ᱠᱚᱲᱟ ᱠᱚ ᱥᱮᱱ ᱠᱟᱛᱮᱫ ᱠᱚ ᱦᱮᱡ ᱮᱱᱟ᱾ ᱟᱫᱚ ᱚᱱᱟᱛᱮ ᱱᱟᱦᱟᱜ ᱱᱩᱭ ᱡᱚᱴᱟᱣ ᱠᱚᱲᱟ ᱥᱟᱶ ᱱᱟᱦᱟᱜ ᱞᱤᱧ ᱥᱮᱱᱚᱜ ᱠᱟᱱᱟ᱾ ᱱᱩᱭ ᱫᱚ ᱢᱮᱜᱷᱟᱞᱚᱭ ᱨᱤᱱᱤᱡ ᱠᱟᱱᱟᱭ, ᱦᱟᱱᱟ ᱢᱚᱱᱤᱯᱩᱨ ᱪᱮ ᱟᱥᱟᱢ ᱥᱮᱫᱤᱡ, ᱮᱱᱛᱮ ᱥᱩᱨ ᱫᱷᱟᱨᱟ ᱛᱟᱠᱚ ᱟᱠᱚ ᱫᱤᱥᱚᱢ ᱱᱟᱦᱟᱜ᱾ ᱟᱫᱚ ᱟᱹᱰᱤ ᱥᱟᱺᱜᱤᱧ ᱫᱤᱥᱚᱢ ᱨᱤᱱᱤᱡ ᱠᱚᱲᱟ ᱥᱟᱞᱟᱜ ᱤᱧ ᱯᱟᱨᱴᱤ ᱜᱚᱫ ᱟᱠᱟᱱᱟ ᱛᱮᱦᱮᱧ ᱫᱚ᱾ ᱥᱟᱨᱢᱟ ᱨᱟᱦᱟ ᱦᱟᱭ ᱞᱟᱲᱠᱤ ᱡᱮᱭᱥᱟ᱾ ᱟᱨ ᱱᱚᱜᱼᱚᱭ ᱱᱚᱝᱠᱟ ᱛᱟᱵᱚᱱ ᱦᱟᱸᱜ ᱠᱚᱞᱮᱡᱽ ᱫᱚ ᱯᱩᱨᱟᱹ ᱵᱨᱟᱱᱰᱮᱰ ᱠᱚᱞᱮᱡᱽ ᱠᱟᱱᱟ ᱛᱟᱵᱚᱱ᱾ ᱟᱨ ᱵᱮᱥ ᱨᱩᱢ ᱠᱚᱨᱮ ᱜᱮ ᱢᱮᱱᱟᱜ ᱞᱮᱭᱟ᱾ ᱜᱟᱹᱰᱤ ᱛᱟᱵᱚᱱ ᱛᱟᱺᱜᱤ ᱦᱩᱭ ᱟᱠᱟᱱᱟ ᱱᱤᱛᱚᱜ᱾ ᱛᱟᱵᱚᱱ ᱥᱮᱴᱮᱨ ᱦᱩᱭᱱᱟ ᱰᱮᱠᱟᱛᱷᱞᱚᱱ᱾ ᱟᱨ ᱡᱟᱦᱟᱸ ᱨᱮᱞᱮ ᱛᱟᱦᱮᱱᱟ ᱚᱸᱰᱮ ᱠᱷᱚᱱᱟᱜ 3 ᱠᱤᱞᱳᱢᱤᱴᱟᱨ ᱦᱩᱭᱩᱜᱼᱟ᱾ 3 ᱠᱤᱞᱳᱢᱤᱴᱟᱨ ᱨᱮᱜᱮ 100 ᱴᱟᱠᱟ ᱤᱫᱤ ᱠᱮᱜᱼᱟ, ᱟᱨᱮᱢ ᱪᱤᱠᱟᱹᱭᱟ? ᱵᱚᱦᱩᱛ ᱡᱟᱫᱟ ᱞᱮ ᱞᱤᱭᱟ ᱵᱷᱟᱭ᱾ अब घूमना भी तो है 4 किलोमीटर। अच्छा, ठीक है, ठीक है। यू टर्न लेना है 4। अच्छा, ठीक है। जितना अपन आए हैं ना, हाँ। अभी इतना ही हम जाएंगे, फिर आएंगे। अच्छा, ठीक है भाई, कोई बात नहीं। ᱥᱮᱴᱮᱨ ᱦᱩᱭᱱᱟ ᱛᱟᱵᱚᱱ ᱰᱮᱠᱟᱛᱷᱞᱚᱱ ᱢᱟ᱾ ᱟᱫᱚ ᱪᱮᱫ ᱥᱯᱳᱨᱴ ᱥᱟᱢᱟᱱ ᱠᱚᱜᱮ ᱧᱟᱢᱚᱜ ᱠᱟᱱᱟ, ᱥᱯᱳᱨᱴ ᱥᱟᱢᱟᱱ ᱠᱤᱨᱤᱧ ᱠᱷᱟᱹᱛᱤᱨ ᱜᱮ ᱦᱮᱡ ᱦᱩᱭ ᱟᱠᱟᱱᱟ ᱡᱚᱴᱟᱣ ᱠᱚᱲᱟ ᱥᱟᱞᱟᱜ᱾ ᱢᱮᱜᱷᱟᱞᱚᱭ ᱨᱤᱱᱤᱡ ᱠᱚᱲᱟ ᱥᱟᱞᱟᱜ ᱞᱤᱧ ᱡᱚᱴᱟᱣ ᱧᱚᱜ ᱟᱠᱟᱱᱟ ᱛᱮᱦᱮᱧ ᱫᱚ᱾ ᱟᱹᱰᱤ ᱫᱤᱱ ᱯᱚᱨᱮ ᱟᱹᱰᱤ ᱥᱟᱺᱜᱤᱧ ᱫᱤᱥᱚᱢ ᱠᱚᱲᱟ ᱥᱟᱞᱟᱜ ᱤᱧ ᱡᱚᱴᱟᱣ ᱧᱚᱜ ᱟᱠᱟᱱᱟ᱾ ᱟᱨ ᱪᱮᱫ ᱞᱮᱠᱟ? ᱛᱤᱱᱟᱹᱜ ᱥᱟᱢᱟᱱ ᱠᱚ ᱠᱤᱨᱤᱧ ᱦᱚᱵᱟᱭᱮᱱᱟ ᱪᱮᱠᱟ ᱜᱮ? ᱠᱤᱨᱤᱧ ᱮᱫ ᱛᱟᱦᱮᱱᱟ, ᱱᱤᱢᱤᱱ ᱜᱚᱱᱚᱝ ᱠᱟᱱᱟ᱾ ᱦᱮᱸ? ᱯᱩᱨᱟᱹ ᱠᱚ ᱜᱚᱱᱚᱝ ᱮᱫ ᱛᱟᱦᱮᱱᱟ᱾ ᱥᱟᱫᱷᱩ ᱪᱚᱨᱚᱬ ᱵᱤᱨᱩᱣᱟ᱾ ᱦᱟᱭᱵᱨᱳ᱾ ᱦᱟᱭᱵᱨᱳ ᱨᱮ ᱨᱤᱝ ᱮᱫ ᱛᱟᱦᱮᱱᱟᱹᱧ ᱤᱧ ᱦᱚᱸ᱾ ᱛᱤᱱᱟᱹᱜ ᱟᱨ ᱠᱤᱨᱤᱧ ᱮᱫ ᱛᱟᱦᱮᱱᱟᱢ? ᱠᱤᱨᱤᱧ ᱦᱟᱯᱮ, ᱪᱤᱱᱟᱜ ᱠᱚ ᱥᱟᱢᱟᱱ ᱠᱚ ᱵᱟᱹᱲᱤᱭᱟᱹ ᱛᱮᱭᱟᱜ ᱧᱟᱢᱚᱜ ᱛᱟᱦᱮᱱᱟ, ᱠᱤᱨᱤᱧ ᱦᱚᱵᱟᱜᱼᱟ᱾ ᱠᱚ ᱡᱚᱴᱟᱣ ᱠᱚᱲᱟ ᱠᱚ ᱦᱮᱡ ᱟᱠᱟᱱᱟ, ᱟᱞᱮ ᱜᱨᱩᱯ ᱜᱮ, ᱰᱤᱯᱟᱨᱴᱢᱮᱱᱴ᱾ ᱟᱨ ᱪᱮᱫ ᱠᱚᱯᱮ ᱠᱤᱨᱤᱧ ᱠᱮᱜᱼᱟ? ᱪᱮᱫ ᱠᱚᱯᱮ? ᱠᱤᱨᱤᱧ ᱛᱮᱜᱮ ᱢᱮᱱᱟᱜ ᱞᱮᱭᱟ᱾ ᱦᱮᱸ? ᱠᱤᱨᱤᱧ ᱛᱮᱜᱮ ᱢᱮᱱᱟᱜ ᱞᱮᱭᱟ, ᱡᱚᱛᱚ ᱠᱚ ᱵᱟᱝ ᱧᱟᱢᱚᱜ ᱠᱟᱱᱟ, ᱵᱟᱝ ᱧᱟᱢᱚᱜ ᱠᱟᱱᱟ᱾ ᱠᱚ, ᱦᱮᱸ? ᱛᱟᱡᱟ ᱧᱮᱞᱚᱜ ᱠᱟᱱᱟ᱾ ᱟᱫᱚ ᱫᱟᱢ ᱜᱮ ᱮᱱᱛᱮ ᱛᱤᱱᱟᱹᱜ? ᱟᱹᱰᱤ ᱫᱟᱢ᱾ ᱫᱟᱢ ᱜᱮᱭᱟ? ᱩᱱᱟᱹᱜ ᱫᱟᱢᱟᱜ ᱫᱚ ᱵᱟᱝ ᱟᱵᱚ ᱛᱚᱵᱮ᱾ ᱡᱟᱦᱟᱸ ᱥᱚᱥᱛᱟ ᱧᱟᱢᱚᱜ ᱚᱱᱟ ᱵᱚ ᱤᱫᱤᱭᱟ, ᱡᱟᱹᱥᱛᱤ ᱫᱟᱢᱟᱜ ᱠᱚᱫᱚ ᱵᱟᱝ᱾ ᱡᱩᱛᱟ ᱜᱮ ᱵᱟᱝ ᱧᱟᱢᱚᱜ ᱠᱟᱱᱟ, ᱢᱮᱱ ᱫᱟᱠᱚ ᱚᱱᱞᱟᱭᱤᱱ ᱢᱟᱜᱟᱣ ᱯᱮ᱾ ᱟᱪᱪᱷᱟ᱾ बहुत दाम है। बहुत दाम है। हाँ, और कुछ पूछते हैं तो बताता भी नहीं, बोलता है ऑनलाइन ले लो। नहीं लेना चाहिए तब। अब इसका क्या है सीन, कुछ पता ही नहीं चल रहा है। उधर नहीं लिखा है दाम। ᱟᱫᱚ ᱦᱟᱯᱮ ᱪᱮᱫ ᱠᱚᱞᱤᱧ ᱪᱚᱭᱮᱥ ᱮᱜᱼᱟ ᱛᱟᱵᱚᱱ᱾ ᱡᱟᱹᱥᱛᱤ ᱠᱚᱫᱚ ᱠᱤᱨᱤᱧ ᱵᱟᱲᱟ ᱠᱚᱫᱚ ᱛᱟᱵᱚᱱ ᱵᱟᱹᱧ ᱰᱮᱨᱤ ᱵᱟᱲᱟ ᱜᱚᱫ ᱞᱟᱜᱼᱟ, ᱟᱹᱰᱤ ᱞᱚᱜᱚᱱᱤᱧ ᱠᱤᱨᱤᱧ ᱜᱚᱫ ᱠᱮᱜᱼᱟ᱾ ᱱᱩᱭ ᱯᱷᱩᱴᱵᱚᱞ ᱢᱤᱫᱴᱟᱝ ᱱᱟᱦᱟᱜ ᱱᱚᱣᱟ ᱠᱤᱯᱤᱥᱴᱟ ᱡᱚᱛᱚ ᱠᱤᱨᱤᱧ ᱫᱚ ᱟᱹᱣᱨᱤᱧ ᱠᱤᱨᱤᱧᱟ, ᱯᱩᱭᱥᱟᱹ ᱫᱚ ᱱᱟᱦᱟᱜ ᱟᱹᱣᱨᱤᱧ ᱮᱢᱟ ᱛᱟᱵᱚᱱ᱾ ᱟᱫᱚ ᱛᱤᱱᱟᱹᱜ ᱵᱤᱞᱚᱜ ᱠᱟᱱᱟ ᱚᱱᱟ ᱫᱚ ᱱᱟᱦᱟᱜ ᱵᱤᱞ ᱠᱟᱜᱚᱡᱽ ᱠᱚ ᱮᱢᱟᱫᱤᱧ ᱩᱛᱟᱹᱨ ᱱᱟᱦᱟᱜ ᱤᱧ ᱴᱷᱤᱠᱟᱹᱭᱟ᱾ ᱟᱫᱚ ᱟᱹᱰᱤ ᱡᱳᱨᱤᱧ ᱪᱚᱭᱮᱥ ᱟᱫᱟ, ᱱᱩᱭ ᱦᱩᱰᱤᱧ ᱫᱷᱟᱨᱟ ᱵᱤᱴ ᱠᱟᱱᱟ, ᱥᱠᱤᱞ ᱵᱟᱠᱷᱨᱟ ᱫᱚ ᱟᱹᱰᱤ ᱵᱮᱥ ᱮ ᱜᱟᱱᱚᱜᱼᱟ ᱛᱟᱵᱚᱱ᱾ ᱟᱨ ᱱᱚᱜᱼᱚ ᱱᱚᱣᱟ ᱱᱮᱛᱟᱨ ᱢᱟ ᱞᱳᱠᱟᱞ ᱢᱚᱭᱫᱟᱱ ᱠᱚᱨᱮ ᱴᱩᱨᱱᱟᱢᱮᱱᱴ, ᱞᱳᱠᱟᱞ ᱴᱩᱨᱱᱟᱢᱮᱱᱴ ᱮᱱᱮᱡ ᱵᱟᱠᱷᱨᱟ ᱠᱚ ᱱᱟᱦᱟᱜ ᱱᱚᱣᱟ ᱠᱤᱯᱤᱥᱴᱟ ᱵᱩᱴ ᱡᱩᱛᱟ ᱫᱚ ᱦᱟᱛᱟᱣ ᱦᱩᱭᱱᱟ ᱛᱟᱵᱚᱱ᱾ ᱟᱨ ᱱᱤᱛᱚᱜ ᱱᱟᱦᱟᱜ ᱥᱚᱱᱛᱳᱥ ᱴᱨᱚᱯᱷᱤ ᱨᱩᱣᱟᱹᱲ ᱠᱟᱛᱮᱫ ᱢᱟ ᱱᱟᱦᱟᱜ ᱚᱣᱟᱱ ᱰᱮ ᱠᱚᱜᱮ ᱱᱟᱦᱟᱜ ᱮᱱᱮᱡ ᱵᱟᱲᱟ ᱧᱚᱜ ᱦᱩᱭᱩᱜᱼᱟ, ᱠᱤᱪᱷᱩ ᱯᱚᱭᱥᱟ ᱠᱚ ᱠᱟᱢᱟᱣ ᱵᱟᱲᱟ ᱧᱚᱜ ᱦᱩᱭᱩᱜᱼᱟ ᱛᱟᱵᱚᱱ᱾ ᱟᱨ ᱟᱯᱱᱟᱨ ᱢᱟ ᱵᱚᱞ ᱠᱚ ᱵᱟᱢ ᱮᱱᱮᱡ ᱞᱮᱠᱷᱟᱱ ᱦᱚᱸ ᱯᱩᱭᱥᱟᱹ ᱠᱚᱢᱟ ᱵᱟᱭ ᱠᱟᱢᱟᱜᱼᱟ᱾ ᱟᱫᱚ ᱠᱤᱨᱤᱧ ᱵᱟᱲᱟ ᱦᱩᱭᱱᱟ ᱟᱹᱰᱤ ᱰᱷᱮᱨ ᱥᱟᱢᱟᱱ, ᱥᱟᱢᱟᱱᱤᱧ ᱢᱮᱱᱟ, ᱵᱟᱨᱭᱟ ᱯᱮᱭᱟ ᱥᱟᱢᱟᱱ ᱜᱮ᱾ ᱟᱫᱚ ᱵᱟᱫ ᱵᱟᱹᱠᱤ ᱠᱚᱲᱟ ᱠᱚᱫᱚ ᱠᱚ ᱚᱠᱟ ᱪᱟᱵᱟᱭᱮᱱᱟ ᱤᱧ ᱢᱟ᱾ ᱟᱨ ᱱᱚᱜᱼᱚᱭ ᱱᱚᱣᱟ ᱵᱳᱛᱚᱞ ᱢᱤᱫᱴᱟᱝ ᱤᱧ ᱤᱫᱤᱭᱟ ᱛᱟᱵᱚᱱ᱾ ᱱᱤᱛᱚᱜ ᱨᱟᱵᱟᱝ ᱫᱤᱱ ᱥᱮᱴᱮᱨᱚᱜ ᱠᱟᱱᱟ, ᱪᱮᱫ ᱢᱮᱱᱫᱟ ᱜᱚᱨᱚᱢ ᱫᱟᱜ ᱤᱧ ᱫᱚᱦᱚᱭᱟ ᱟᱨ ᱠᱷᱩᱜ ᱧᱚᱜᱚᱜ ᱠᱟᱹᱱᱟᱹᱧ, ᱮᱱᱠᱷᱟᱱ ᱜᱚᱨᱚᱢ ᱫᱟᱜ ᱠᱚ ᱱᱚᱣᱟ ᱵᱳᱛᱚᱞ ᱨᱤᱧ ᱫᱚᱦᱚᱭ ᱠᱷᱟᱱ ᱞᱚᱜᱚᱱ ᱵᱟᱭ ᱴᱷᱟᱱᱰᱟᱜᱼᱟ᱾ ᱟᱫᱚ ᱱᱚᱣᱟ ᱵᱳᱛᱚᱞ ᱦᱚᱸ 1000 ᱴᱟᱠᱟ ᱫᱟᱢᱟ᱾ ᱱᱚᱜᱼᱚᱭ ᱱᱟᱦᱟᱜ ᱵᱳᱛᱚᱞ ᱧᱮᱞ ᱯᱮ᱾ ᱟᱫᱚ ᱢᱤᱫᱴᱟᱝ ᱤᱧ ᱤᱫᱤ ᱛᱚᱨᱟᱭᱟ ᱛᱟᱵᱚᱱ, ᱪᱮᱫ ᱞᱮᱠᱟ ᱠᱩᱥᱤᱭᱟᱜ ᱠᱟᱱᱟ ᱪᱮ ᱵᱟᱝ᱾ लीजिए, मेरा कितना हो रहा है? यूपीआई कर दो, एक बार ट्राई करो। बिल कर दो मेरा। ᱠᱤᱨᱤᱧ ᱢᱟ ᱛᱟᱵᱚᱱ ᱨᱟᱹᱥᱠᱟᱹ ᱛᱤᱧ ᱠᱤᱨᱤᱧ ᱠᱮᱜᱼᱟ, ᱯᱮᱢᱮᱱᱴ ᱮᱢ ᱡᱚᱠᱷᱚᱱ ᱢᱟ ᱟᱹᱰᱤ ᱫᱩᱠᱤᱧ ᱵᱩᱡᱷᱟᱹᱣ ᱠᱮᱜᱼᱟ᱾ ᱟᱹᱰᱤ ᱰᱷᱮᱨ ᱛᱟᱵᱚᱱ ᱵᱤᱞ ᱮᱱᱟ, 3109 ᱴᱟᱠᱟ ᱛᱤᱧ ᱵᱤᱞ ᱮᱱᱟ ᱱᱚᱜᱼᱚᱭ ᱛᱟᱨᱟ ᱱᱟᱦᱟᱜ᱾ ᱟᱨ ᱵᱤᱞ ᱫᱚ ᱛᱟᱵᱚᱱ ᱦᱟᱯᱮᱧ ᱫᱮᱠᱷᱟᱣ ᱟᱯᱮ ᱠᱟᱱᱟ᱾ ᱟᱨ ᱵᱤᱞ ᱫᱚ ᱛᱟᱵᱚᱱ ᱱᱚᱜᱼᱚᱭ ᱛᱟᱨᱟ ᱱᱟᱦᱟᱜ 3109 ᱴᱟᱠᱟ ᱜᱨᱟᱱᱰ ᱴᱳᱴᱟᱞ᱾ ᱟᱨ ᱤᱱᱟᱹᱜ ᱜᱮ, ᱡᱟᱹᱥᱛᱤ ᱵᱟᱹᱧ ᱦᱟᱛᱟᱣᱟ ᱛᱟᱵᱚᱱ᱾ सर, किधर से निकलना है? इधर से। ᱟᱨ ᱛᱟᱵᱚᱱ ᱥᱮᱴᱮᱨ ᱦᱩᱭᱱᱟ ᱱᱚᱜᱼᱚᱭ ᱛᱟᱨᱟ ᱡᱤ ᱮᱱ ᱦᱳᱥᱴᱮᱞ᱾ ᱱᱚᱣᱟ ᱡᱤ ᱮᱱ ᱦᱳᱥᱴᱮᱞ ᱵᱷᱤᱛᱟᱹᱨ ᱨᱮᱜᱮ ᱞᱮ ᱛᱟᱦᱮᱱ ᱠᱟᱱᱟ ᱛᱟᱵᱚᱱ᱾ ᱟᱨ ᱥᱮᱴᱮᱨ ᱦᱩᱭᱱᱟ ᱛᱟᱵᱚᱱ᱾ ᱟᱨ ᱱᱚᱜᱼᱚᱭ ᱱᱚᱣᱟ ᱱᱟᱦᱟᱜ ᱮᱠᱛᱟᱞᱟ ᱵᱤᱞᱰᱤᱝ ᱪᱮᱛᱟᱱ ᱨᱮᱜᱮ ᱟᱹᱞᱤᱧ ᱠᱤᱥᱟᱱ ᱫᱟ ᱥᱟᱞᱟᱜ ᱫᱚᱞᱤᱧ ᱛᱟᱦᱮᱱ ᱠᱟᱱᱟ᱾ ᱟᱨ ᱱᱚᱣᱟ ᱵᱤᱞᱰᱤᱝ ᱡᱟᱦᱟᱸ ᱱᱟᱦᱟᱜ ᱯᱮ ᱧᱮᱞᱮᱜᱼᱟ, ᱱᱚᱣᱟ ᱵᱤᱞᱰᱤᱝ ᱫᱚ ᱛᱟᱵᱚᱱ ᱱᱚᱣᱟ ᱫᱷᱟᱣ ᱡᱟᱦᱟᱸ ᱱᱚᱣᱟ ᱩᱛᱛᱚᱨ ᱯᱨᱚᱫᱮᱥ ᱨᱮ ᱥᱮᱱᱴᱟᱨ ᱟᱠᱟᱱᱟ ᱱᱟᱦᱟᱜ ᱥᱚᱱᱛᱳᱥ ᱴᱨᱚᱯᱷᱤ, ᱡᱟᱦᱟᱸ ᱛᱤᱱᱟᱹᱜ ᱠᱚᱲᱟ ᱠᱚ ᱢᱮᱱᱟᱜ ᱠᱚᱣᱟ, ᱪᱷᱚᱴᱤ ᱴᱤᱢ, ᱡᱚᱛᱚ ᱪᱷᱚᱴᱤ ᱴᱤᱢ ᱠᱚᱲᱟ ᱱᱟᱦᱟᱜ ᱱᱚᱣᱟ ᱵᱤᱞᱰᱤᱝ ᱨᱮᱜᱮ ᱞᱮ ᱛᱟᱦᱮᱱ ᱠᱟᱱᱟ ᱛᱟᱵᱚᱱ᱾ ᱟᱫᱚ ᱟᱞᱮ ᱫᱚ ᱮᱠᱛᱟᱞᱟ ᱵᱤᱞᱰᱤᱝ ᱞᱮ ᱛᱟᱦᱮᱱ ᱠᱟᱱᱟ, ᱡᱷᱟᱲᱠᱷᱚᱸᱰ ᱴᱤᱢ ᱫᱚ, ᱟᱨ ᱵᱟᱫ ᱵᱟᱹᱠᱤ ᱱᱟᱜᱟᱞᱮᱱᱰ ᱠᱚ, ᱩᱱᱠᱩ ᱠᱚᱫᱚ ᱪᱮᱛᱟᱱ ᱵᱤᱞᱰᱤᱝ ᱨᱮ᱾ ᱜᱩᱰ ᱱᱟᱭᱤᱴ ᱫᱟᱫᱟ, ᱥᱟᱨ᱾ ᱟᱨ ᱛᱟᱵᱚᱱ ᱨᱮᱸᱜᱮᱡ ᱜᱚᱫ ᱟᱠᱟᱱᱟᱹᱧ ᱠᱤᱥᱟᱱ ᱫᱟ, ᱟᱨ ᱰᱷᱟᱨ ᱛᱷᱚᱲᱟ ᱫᱚᱜᱮ ᱱᱟ᱾ मेरा पास पैसा सब खत्म हो गया शॉपिंग करके। जी। तुम्हारा पास बहुत पैसा है ना? बहुत पैसा है। बहुत। पूरा वन डे खेला है। पैसा ही नहीं। ᱟᱫᱚ ᱟᱨ ᱫᱚᱦᱲᱟ ᱛᱟᱵᱚᱱᱤᱧ ᱫᱮᱠᱷᱟᱣ ᱟᱯᱮ ᱠᱟᱱᱟ᱾ ᱱᱩᱭ ᱱᱟᱦᱟᱜ ᱵᱚᱞ ᱤᱧ ᱠᱤᱨᱤᱧ ᱠᱮᱫᱮᱭᱟ᱾ ᱱᱩᱭ ᱯᱟᱲᱟᱣᱮᱱᱟ कितना? कितना वो लिस्ट में कितना दिया? ये तो 1000 जैसा लेगा शायद। हाँ, ये वाला 1000 रुपया। ये 1200 का, 1300 का है, 13 था। ᱱᱚᱣᱟ ᱫᱚ ᱱᱟᱦᱟᱜ ᱡᱩᱛᱟ ᱫᱚ ᱛᱟᱵᱚᱱ 1000 ᱴᱟᱠᱟ ᱯᱟᱲᱟᱣᱮᱱᱟ, ᱟᱨ ᱱᱚᱣᱟ ᱫᱚ ᱵᱚᱛᱚᱞ ᱫᱚ 1200 ᱴᱟᱠᱟ ᱛᱟᱵᱚᱱ ᱯᱟᱲᱟᱣᱮᱱᱟ᱾ 1300, 1300। 1300? हाँ। ये 1300 नहीं, 1200। 1200। 1200, ᱱᱚᱣᱟ ᱵᱚᱛᱚᱞ 1200 ᱟᱨ ᱱᱚᱣᱟ ᱛᱟᱵᱚᱱ 1000 ᱴᱟᱠᱟ, ᱟᱨ ᱱᱩᱭ ᱵᱚᱞ 1100। 1100 ᱴᱟᱠᱟ, ᱢᱟᱱᱮ ᱴᱳᱴᱟᱞ कितना हुआ? टोटल आपका हो गया 3109 रुपया। तो ये वाला 1200 जो, 1200, 1000, 2200 ᱟᱨ 1100, ᱢᱟᱱᱮ 3109 ᱴᱟᱠᱟ᱾ ᱱᱚᱣᱟ ᱵᱮᱜᱽ ᱯᱟᱞᱮ 9 ᱴᱟᱠᱟ ᱠᱚ ᱤᱫᱤ ᱠᱮᱜᱼᱟ ᱛᱟᱵᱚᱱ᱾ ᱟᱹᱰᱤ ᱰᱷᱮᱨ ᱛᱟᱵᱚᱱ ᱵᱤᱞ ᱜᱚᱫ ᱮᱱᱟ᱾ ᱟᱫᱚ ᱤᱱᱟᱹᱜ ᱫᱚ ᱵᱤᱞᱚᱜ ᱜᱮᱭᱟ᱾ ᱱᱩᱭ ᱦᱚᱸ ᱡᱩᱨᱤ ᱜᱚᱫ ᱟᱠᱟᱱᱟ ᱱᱩᱭ ᱠᱚᱲᱟ᱾ ᱥᱟᱱᱛᱟᱲ ᱠᱟᱛᱷᱟᱢ ᱵᱩᱡᱷᱟᱹᱣ ᱪᱮ ᱵᱟᱝ? नहीं, बुझी कैसे? ᱥᱟᱱᱛᱟᱲ ᱠᱟᱛᱷᱟ ᱱᱟᱭ᱾ ᱦᱩᱡᱩᱜ ᱢᱮ, ᱦᱩᱡᱩᱜ ᱢᱮ᱾ कहाँ से सीखा ये वाला? सीखा, हम लोग का उधर भी है थोड़ा थोड़ा। अच्छा, उधर तो आसाम तरफ तो ᱥᱩᱠᱨᱤ ᱡᱤᱞ बहुत खाते हैं ना? हाँ? ᱥᱩᱠᱨᱤ ᱡᱤᱞ। ᱥᱩᱠᱨᱤ ᱡᱤᱞ माने क्या है ये? किसान दा, समझा दीजिए। सुअर का मीट ना बहुत खाते हैं ना उधर? हाँ, वो सुअर का मीट, हाँ, वो खाता है बहुत, सावताली लोग बहुत आप खाते हैं कि नहीं? मैं तो नहीं खाता। नहीं खाते। तुम पूरा डिसिप्लिन प्लेयर हो ना? नहीं, ऐसा तो नहीं है। ᱟᱪᱪᱷᱟ᱾ ᱟᱨ ᱧᱤᱫᱟᱹ ᱦᱚᱸ ᱰᱷᱮᱨ ᱮᱱᱟ, ᱱᱤᱛᱚᱜ ᱡᱟᱹᱯᱤᱫ ᱵᱟᱲᱟ ᱠᱟᱛᱮᱫ ᱠᱩᱠᱢᱩ ᱠᱚ ᱠᱟᱹᱴᱤᱡ ᱧᱮᱞ ᱵᱟᱲᱟ ᱧᱚᱜ ᱦᱩᱭᱩᱜᱼᱟ ᱛᱟᱵᱚᱱ᱾ ᱴᱟᱭᱤᱢ ᱫᱚ ᱱᱤᱛᱚᱜ 10 ᱵᱟᱡᱮ ᱥᱟᱰᱮᱭᱮᱱᱟ ᱟᱨ ᱟᱹᱰᱤ ᱵᱟᱝ ᱴᱷᱤᱠ ᱡᱚᱢ ᱦᱩᱭᱱᱟ ᱛᱟᱵᱚᱱ᱾ ᱱᱚᱰᱮ ᱟᱹᱰᱤ ᱟᱭᱴᱮᱢ ᱥᱤᱵᱤᱞ ᱥᱤᱵᱤᱞ ᱫᱷᱟᱨᱟ ᱜᱮ ᱧᱟᱢᱚᱜ ᱠᱟᱱᱟ᱾ ᱠᱤᱥᱟᱱ ᱫᱟ ᱦᱚᱸ ᱱᱤᱛᱚᱜ ᱯᱩᱨᱟᱹ ᱪᱮᱴᱤᱝ ᱧᱚᱜ ᱟᱠᱟᱫ ᱜᱟᱨᱞᱯᱷᱨᱮᱱᱰ ᱠᱷᱚᱱ, ᱱᱟᱣᱟ ᱱᱟᱣᱟ ᱜᱟᱨᱞᱯᱷᱨᱮᱱᱰ ᱯᱷᱮᱥᱵᱩᱠ ᱛᱮ ᱯᱚᱴᱟᱣ ᱧᱚᱜ ᱟᱠᱟᱫ ᱠᱚᱣᱟ ᱯᱟᱞᱮ᱾ ᱯᱟᱹᱛᱭᱟᱹᱣ ᱫᱚ ᱱᱟᱦᱟᱜ ᱟᱞᱚᱯᱮ ᱯᱟᱹᱛᱭᱟᱹᱣ ᱛᱟᱵᱚᱱ, ᱱᱟᱥᱮᱱᱟᱜ ᱮᱭᱥᱮ ᱜᱤᱧ ᱢᱮᱱ ᱧᱚᱜ ᱠᱟᱫᱟ, ᱢᱮᱱ ᱯᱟᱨᱚᱢ ᱧᱚᱜ ᱠᱟᱹᱫᱟᱹᱧ ᱠᱟᱛᱷᱟ ᱛᱮᱜᱮ ᱱᱟᱦᱟᱜ, ᱵᱟᱠᱷᱟᱱ ᱠᱤᱥᱟᱱ ᱫᱟ ᱵᱮᱥ ᱠᱚᱲᱟᱭ ᱵᱮᱨᱵᱟᱫᱚᱜᱼᱟ᱾ ᱛᱚ ᱴᱷᱤᱠ ᱜᱮᱭᱟ, ᱧᱤᱫᱟᱹ 10 ᱵᱟᱡᱮ ᱥᱟᱰᱮᱱᱟ, ᱡᱟᱹᱯᱤᱫ ᱵᱟᱲᱟ ᱦᱩᱭᱩᱜᱼᱟ ᱛᱟᱵᱚᱱ, ᱠᱩᱠᱢᱩ ᱠᱚ ᱵᱮᱥ ᱫᱷᱟᱨᱟ ᱛᱮᱦᱮᱧ ᱫᱚ ᱧᱮᱞᱟᱹᱧ ᱢᱮᱱᱛᱮ ᱤᱧ ᱟᱥᱟᱭᱮᱫ ᱟᱹᱧ, ᱟᱫᱚᱧ ᱧᱮᱞ ᱫᱟᱲᱮᱭᱟᱜ ᱠᱟᱱᱟ ᱪᱮ ᱵᱟᱝ᱾ ᱛᱚ ᱴᱷᱤᱠ ᱜᱮᱭᱟ ᱛᱟᱵᱚᱱ, ᱟᱫᱚ ᱛᱮᱦᱮᱧᱟᱜ ᱢᱮᱪ ᱢᱟ ᱚᱱᱮ ᱚᱱᱠᱟ ᱵᱟᱝ ᱠᱷᱮᱞ ᱦᱩᱭ ᱞᱮᱱᱟ, ᱟᱨ ᱱᱮᱠᱥᱴ ᱢᱮᱪ 15 ᱛᱟᱹᱨᱤᱠᱷ ᱢᱮᱱᱟᱜᱼᱟ ᱛᱟᱢᱤᱞᱱᱟᱰᱩ ᱥᱟᱞᱟᱜ, ᱟᱨ ᱵᱟᱨᱥᱤᱧ ᱜᱮᱯ ᱛᱟᱦᱮᱱ ᱠᱟᱱᱟ ᱜᱟᱯᱟ ᱟᱨ ᱢᱮᱭᱟᱝ, ᱟᱨ ᱞᱟᱥᱴ ᱢᱮᱪ ᱢᱟ 17 ᱛᱟᱹᱨᱤᱠᱷ ᱢᱮᱱᱟᱜ ᱛᱟᱵᱚᱱ᱾ ᱟᱫᱚ ᱫᱩᱠ ᱢᱟ ᱵᱩᱡᱷᱟᱹᱜ ᱠᱟᱱᱟ, ᱵᱟᱝ ᱫᱟᱲᱮ ᱦᱩᱭᱩᱜ ᱠᱟᱱᱟ᱾ ᱟᱫᱚ ᱴᱷᱤᱠ ᱜᱮᱭᱟ ᱛᱟᱵᱚᱱ, ᱱᱮᱠᱥᱴ ᱢᱮᱪ ᱠᱚᱜᱮ ᱪᱮᱫ ᱞᱮᱠᱟᱜ ᱠᱟᱱᱟ ᱚᱱᱟ ᱛᱮᱜᱮ ᱱᱟᱦᱟᱜ ᱤᱧ ᱵᱟᱲᱟᱭ ᱦᱚᱪᱚ ᱯᱮᱭᱟ ᱛᱟᱵᱚᱱ᱾ ᱛᱚ ᱴᱷᱤᱠ ᱜᱮᱭᱟ, ᱱᱤᱛᱚᱜ ᱰᱷᱮᱨ ᱦᱚᱸ ᱟᱹᱭᱩᱵ ᱜᱚᱫ ᱮᱱᱟ ᱟᱨ ᱡᱟᱹᱯᱤᱫ ᱵᱟᱲᱟ ᱦᱚᱸ ᱦᱩᱭᱩᱜᱼᱟ ᱛᱟᱵᱚᱱ᱾ ᱛᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱟ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾